ᱛᱟᱦᱞᱮ ᱱᱩᱭ ᱥᱚᱨᱚᱥᱚᱛᱤ ᱦᱟᱸᱥᱫᱟ ᱡᱟᱦᱟᱸ ᱠᱟᱹᱢᱤ ᱫᱤᱥᱚᱢ ᱨᱮ ᱠᱟᱹᱢᱤᱭᱮᱫ ᱫᱚᱭ, ᱱᱚᱣᱟ ᱫᱚ ᱟᱵᱚ ᱫᱷᱚᱨᱚᱢ ᱵᱤᱨᱳᱫᱷᱤ ᱠᱟᱹᱢᱤ ᱠᱟᱱᱟ᱾ ᱱᱚᱣᱟᱛᱮ ᱟᱵᱚ ᱦᱚᱲ ᱟᱞᱚᱵᱚᱱ ᱪᱟᱞᱟᱜ ᱢᱟ, ᱟᱵᱚ ᱢᱩᱪᱟᱹᱫᱚᱜ ᱟᱵᱚᱱ᱾ ᱟᱪᱪᱷᱟ, ᱡᱚᱦᱟᱨ ᱜᱩᱨᱩ ᱵᱟᱵᱟ᱾ ᱛᱮᱦᱮᱧ ᱢᱤᱫᱴᱮᱱ ᱡᱤᱱᱤᱥ ᱡᱟᱦᱟᱸ ᱫᱤᱥᱚᱜ ᱠᱟᱱᱟ, ᱟᱯᱮ ᱧᱮᱞ ᱫᱤᱧ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱨᱮᱱ ᱜᱩᱨᱩ ᱵᱟᱵᱟ ᱥᱚᱢᱟᱭ ᱠᱤᱥᱠᱩ ᱟᱢ ᱦᱟᱛᱮ ᱥᱮ ᱟᱢᱨᱮᱱ ᱥᱟᱯᱟᱵ ᱛᱤ ᱦᱟᱛᱮ ᱱᱤᱭᱟᱹ ᱵᱷᱟᱨᱚᱛ ᱫᱤᱥᱚᱢ ᱥᱮ ᱵᱷᱟᱨᱚᱛ ᱫᱤᱥᱚᱢ ᱵᱟᱭᱨᱮ ᱨᱮᱦᱚᱸ ᱱᱚᱝᱠᱟ ᱯᱮ ᱠᱟᱹᱢᱤ ᱠᱟᱱ ᱛᱟᱵᱚᱱᱟ, ᱥᱟᱱᱛᱟᱲ ᱡᱟᱹᱛᱤ ᱠᱚᱣᱟᱜ ᱡᱟᱹᱛᱤ ᱫᱷᱚᱨᱚᱢ ᱵᱟᱧᱪᱟᱣ ᱞᱟᱹᱜᱤᱫ ᱯᱮ ᱠᱟᱹᱢᱤ ᱠᱟᱱᱟ ᱞᱟᱹᱭ ᱜᱟᱱᱚᱜᱼᱟ᱾ ᱚᱲᱟᱜ ᱫᱩᱣᱟᱹᱨ ᱟᱲᱟᱜ ᱠᱟᱛᱮ ᱥᱮ ᱵᱟᱹᱜᱤ ᱠᱟᱛᱮ ᱢᱤᱫ ᱯᱟᱱᱛ ᱠᱷᱚᱱ ᱟᱨ ᱢᱤᱫ ᱯᱟᱱᱛᱮ ᱯᱮ ᱥᱮᱱᱚᱜ ᱠᱟᱱᱟ᱾ ᱱᱚᱰᱮ ᱟᱵᱚ ᱦᱚᱲ ᱦᱚᱯᱚᱱ ᱱᱤᱛ ᱫᱚ ᱟᱹᱰᱤ ᱦᱚᱲ ᱜᱮ ᱱᱚᱝᱠᱟ ᱠᱚ ᱧᱮᱞᱚᱜ ᱠᱟᱱᱟ ᱠᱚ, ᱢᱟᱱᱮ ᱢᱩᱥᱞᱟᱹ ᱥᱮᱫ ᱵᱚᱱ ᱥᱮᱱ ᱠᱟᱱᱟ, ᱥᱮ ᱦᱤᱱᱫᱩ ᱥᱮᱫ ᱵᱚᱱ ᱥᱮᱱ ᱠᱟᱱᱟ, ᱤᱥᱟᱭ ᱥᱮᱫ ᱵᱚᱱ ᱥᱮᱱ ᱠᱟᱱᱟ᱾ ᱟᱯᱮ ᱥᱟᱱᱛᱟᱲ ᱡᱟᱹᱛᱤ ᱠᱚᱣᱟᱜ ᱫᱷᱚᱨᱚᱢ ᱠᱟᱛᱷᱟ ᱵᱟᱧᱪᱟᱣ ᱞᱟᱹᱜᱤᱫ ᱱᱚᱝᱠᱟ ᱯᱮ ᱠᱟᱹᱢᱤ ᱠᱟᱱ ᱛᱟᱵᱚᱱᱟ᱾ ᱞᱟᱹᱭ ᱜᱟᱱᱚᱜᱼᱟ, ᱱᱚᱝᱠᱟ ᱡᱟᱦᱮᱨ ᱯᱮ ᱵᱮᱨᱮᱫ ᱫᱟ, ᱮᱢᱚᱱ ᱠᱤ ᱢᱟᱜᱽ ᱥᱤᱢ, ᱜᱚᱴ ᱥᱤᱢ, ᱮᱨᱚᱜ ᱥᱤᱢ, ᱡᱟᱱᱛᱷᱟᱲ ᱥᱤᱢ, ᱥᱟᱱᱟᱢ ᱵᱚᱸᱜᱟ ᱵᱩᱨᱩ ᱜᱮ ᱞᱟᱹᱭ ᱜᱟᱱᱚᱜᱼᱟ ᱟᱯᱮ ᱚᱠᱷᱚᱨᱮ ᱚᱠᱷᱚᱨᱮ ᱞᱟᱹᱭ ᱠᱟᱛᱮ, ᱱᱚᱝᱠᱟ ᱵᱩᱡᱷᱟᱹᱣ ᱠᱟᱛᱮ ᱥᱮ ᱵᱟᱭᱥᱤ ᱛᱟᱞᱟᱛᱮ ᱦᱚᱲ ᱯᱮ ᱪᱮᱸᱜᱷᱟᱭᱮᱫ ᱠᱚᱣᱟ ᱥᱮ ᱯᱮ ᱢᱟᱹᱡᱷᱤ ᱵᱟᱵᱟ ᱛᱟᱠᱚ ᱯᱮ ᱵᱩᱡᱷᱟᱹᱣᱮᱫ ᱠᱚᱣᱟ᱾ ᱮᱱᱛᱮ ᱨᱮᱦᱚᱸ ᱱᱚᱝᱠᱟ ᱧᱮᱞᱚᱜ ᱠᱟᱱᱟ, ᱟᱵᱚ ᱦᱚᱲ ᱦᱚᱯᱚᱱ ᱜᱮ, ᱞᱟᱹᱭ ᱜᱟᱱᱚᱜᱼᱟ, ᱦᱚᱲ ᱦᱚᱯᱚᱱ ᱜᱮ ᱫᱤᱠᱩ ᱨᱮᱦᱚᱸ ᱟᱵᱚ ᱯᱩᱡᱟᱹ ᱵᱚᱱ ᱧᱮᱞ ᱠᱟᱫᱟ, 70-80 ᱵᱚᱪᱷᱚᱨ ᱫᱷᱚᱨᱮ ᱢᱤᱫᱴᱮᱱ ᱢᱚᱱᱰᱚᱯ ᱨᱮᱠᱚ ᱵᱚᱸᱜᱟ ᱵᱩᱨᱩᱭᱮᱫᱟ᱾ ᱱᱤᱛᱚᱝ ᱡᱟᱦᱟᱸ ᱫᱤᱥᱚᱜ ᱠᱟᱱᱟ, ᱵᱟᱸᱠᱩᱲᱟ ᱡᱮᱞᱟ ᱨᱮᱱᱟᱝ ᱦᱤᱨᱢᱟᱛ ᱯᱤᱲ ᱨᱮ, ᱡᱟᱦᱟᱸ ᱫᱚ ᱫᱚᱦᱟᱢᱩᱱᱤ ᱟᱛᱳ ᱨᱮ ᱫᱩᱨᱜᱟ ᱯᱩᱡᱟᱹ ᱟᱛᱳ ᱦᱚᱲ ᱟᱨ ᱫᱩᱨᱜᱟ ᱯᱩᱡᱟᱹ ᱦᱩᱭᱩᱜ ᱠᱟᱱᱟ, ᱡᱟᱦᱟᱸ ᱫᱚ ᱚᱸᱰᱮ ᱟᱭᱳ ᱦᱚᱲ, ᱡᱟᱦᱟᱸ ᱥᱚᱨᱚᱥᱚᱛᱤ ᱦᱟᱸᱥᱫᱟ ᱧᱩᱛᱩᱢᱟᱱ ᱟᱭᱳ ᱦᱚᱲ 21 ᱵᱚᱪᱷᱚᱨ ᱫᱷᱚᱨᱮ ᱢᱤᱫᱴᱮᱱ ᱵᱚᱸᱜᱟ ᱵᱩᱨᱩ ᱠᱚᱨᱟᱣ ᱫᱟᱭ᱾ ᱟᱯᱮ ᱱᱚᱜᱼᱚᱭ ᱡᱮ ᱱᱚᱝᱠᱟ ᱠᱟᱹᱢᱤ ᱛᱟᱵᱚᱱᱟᱯᱮ ᱥᱟᱱᱛᱟᱲ ᱡᱟᱹᱛᱤ ᱠᱚ ᱵᱟᱧᱪᱟᱣ ᱞᱟᱹᱜᱤᱫ, ᱟᱯᱮ ᱦᱚᱭᱛᱳ ᱢᱤᱫᱴᱮᱱ ᱥᱚᱝᱜᱚᱴᱷᱚᱱ ᱨᱮ ᱢᱮᱱᱟᱜ ᱯᱮᱭᱟ ᱚᱞᱯᱚ ᱦᱚᱲ, ᱠᱤᱱᱛᱩ ᱥᱟᱱᱟᱢ ᱫᱷᱟᱹᱨᱛᱤ ᱨᱮᱱ ᱥᱟᱱᱛᱟᱲ ᱡᱟᱹᱛᱤᱭᱟᱜ ᱡᱟᱹᱛᱤ ᱥᱚᱛᱛᱟ ᱵᱟᱧᱪᱟᱣ ᱞᱮᱠᱟ ᱯᱮ ᱠᱟᱹᱢᱤ ᱠᱟᱱᱟ᱾ ᱱᱤᱛ ᱱᱚᱝᱠᱟ ᱦᱚᱲ ᱫᱤᱥᱚᱜ ᱠᱟᱱᱟ ᱠᱚ, ᱫᱩᱨᱜᱟ ᱯᱩᱡᱟᱹ ᱠᱚ ᱪᱷᱩᱴᱟᱹᱣ ᱠᱟᱱ ᱛᱟᱵᱚᱱᱟ᱾ ᱱᱤᱭᱟᱹ ᱤᱫᱤ ᱠᱟᱛᱮ ᱪᱮᱫ ᱞᱮᱠᱟᱢ ᱢᱚᱱᱮᱭᱮᱫ ᱛᱟᱵᱚᱱᱟ? ᱱᱤᱭᱟᱹ ᱤᱫᱤ ᱠᱟᱛᱮ ᱪᱮᱫ ᱮᱢ ᱢᱮᱱᱮᱫ ᱛᱟᱵᱚᱱᱟ, ᱡᱩᱫᱤᱢ ᱞᱟᱹᱭ ᱠᱷᱟᱱ ᱜᱩᱨᱩ ᱵᱟᱵᱟ? ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾ ᱠᱟᱛᱷᱟ ᱦᱩᱭᱩᱜ ᱠᱟᱱᱟ, ᱟᱵᱚ ᱥᱟᱱᱛᱟᱲ ᱡᱟᱹᱛᱤ ᱫᱚ ᱟᱵᱚᱣᱟᱜ ᱟᱯᱟᱱ ᱟᱹᱯᱤᱱᱟᱜ ᱥᱮ ᱮᱠᱟᱱᱛᱚ ᱟᱯᱱᱟᱨᱟᱜ ᱫᱷᱚᱨᱚᱢ ᱦᱟᱹᱲᱩᱵ ᱠᱟᱛᱮ ᱜᱮ ᱥᱚᱢᱟᱡᱽ ᱢᱮᱱᱟᱜ ᱛᱟᱵᱚᱱᱟ᱾ ᱫᱷᱚᱨᱚᱢ ᱵᱮᱲᱦᱟᱭ ᱨᱮ ᱥᱚᱢᱟᱡᱽ, ᱥᱚᱢᱟᱡᱽ ᱵᱮᱲᱦᱟᱭ ᱨᱮ ᱢᱟᱹᱱᱢᱤ᱾ ᱮᱠᱮᱱ ᱟᱵᱚ ᱪᱮᱫᱟᱜ, ᱥᱟᱱᱟᱢ ᱡᱟᱹᱛᱤ ᱜᱮ ᱟᱯᱟᱱ ᱟᱹᱯᱤᱱ ᱫᱷᱚᱨᱚᱢ ᱨᱮ ᱦᱟᱹᱲᱩᱵ ᱠᱟᱛᱮ ᱢᱟᱹᱱᱢᱤ ᱟᱠᱚᱣᱟᱜ ᱡᱤᱭᱚᱱ ᱱᱟᱛᱮ ᱠᱚ ᱠᱷᱟᱸᱰᱟᱣ ᱮᱫᱟ᱾ ᱚᱱᱟᱛᱮ ᱩᱱᱠᱩ ᱥᱟᱱᱟᱢ ᱦᱚᱲᱟᱜ ᱡᱟᱦᱟᱸ ᱫᱷᱚᱨᱚᱢ ᱨᱮᱱᱟᱜ ᱵᱮᱵᱚᱥᱛᱷᱟ ᱢᱮᱱᱟᱜ ᱛᱟᱠᱚ ᱫᱚ, ᱥᱚᱢᱟᱡᱽ ᱵᱮᱵᱚᱥᱛᱷᱟ ᱢᱮᱱᱟᱜ ᱛᱟᱠᱚ ᱫᱚ, ᱫᱷᱚᱨᱚᱢ ᱵᱮᱲᱦᱟᱭ ᱢᱮᱱᱟᱜ ᱛᱟᱠᱚ ᱫᱚ, ᱩᱱᱠᱩᱣᱟᱜ ᱫᱷᱚᱨᱚᱢ ᱨᱮ ᱟᱠᱚᱣᱟᱜ ᱥᱟᱥᱛᱚᱨ ᱠᱟᱛᱷᱟ ᱢᱮᱱᱟᱜ ᱛᱟᱠᱚᱣᱟ, ᱟᱠᱚᱣᱟᱜ ᱫᱷᱚᱨᱢᱚ ᱜᱨᱚᱱᱛᱷᱚ ᱢᱮᱱᱟᱜ ᱛᱟᱠᱚᱣᱟ᱾ ᱦᱤᱱᱫᱩ ᱠᱚᱣᱟᱜ ᱡᱮᱢᱚᱱ ᱪᱮᱫ ᱢᱮᱱᱟᱜᱼᱟ, ᱱᱩᱠᱩᱣᱟᱜ ᱫᱷᱚᱨᱢᱚ ᱜᱨᱚᱱᱛᱷᱚ ᱢᱮᱱᱟᱜ ᱛᱟᱠᱚᱣᱟ, ᱯᱩᱨᱟᱱ ᱵᱮᱲᱦᱟᱭ ᱛᱮ ᱱᱩᱠᱩᱣᱟᱜ ᱜᱤᱛᱟ ᱢᱮᱱᱟᱜ ᱛᱟᱠᱚᱣᱟ, ᱛᱩᱲᱩᱠ ᱠᱚᱣᱟᱜ ᱠᱳᱨᱟᱱ ᱢᱮᱱᱟᱜ ᱛᱟᱠᱚᱣᱟ, ᱟᱨ ᱤᱥᱟᱹᱭ ᱠᱚᱣᱟᱜ ᱵᱟᱭᱵᱮᱞ ᱢᱮᱱᱟᱜ ᱛᱟᱠᱚᱣᱟ᱾ ᱚᱱᱠᱟ ᱥᱟᱱᱟᱢ ᱦᱚᱲ ᱜᱮ ᱟᱠᱚ ᱫᱚ ᱟᱯᱟᱱ ᱟᱹᱯᱤᱱ ᱫᱷᱚᱨᱚᱢ ᱦᱟᱹᱲᱩᱵ ᱠᱟᱛᱮ ᱢᱮᱱᱟᱜ ᱵᱚᱱᱟ᱾ ᱟᱵᱚ ᱦᱚᱲ ᱦᱚᱯᱚᱱ ᱫᱚ ᱥᱟᱱᱛᱟᱲ ᱡᱟᱹᱛᱤᱭᱟᱜ ᱫᱷᱚᱨᱚᱢ ᱫᱚ, ᱥᱟᱹᱨᱤ ᱫᱷᱚᱨᱚᱢ ᱨᱮᱱᱟᱜ ᱫᱷᱚᱨᱚᱢ ᱜᱨᱚᱱᱛᱷᱚ ᱫᱚ ᱡᱚᱢᱥᱤᱢ ᱵᱤᱱᱛᱤ ᱠᱟᱱᱟ᱾ ᱡᱚᱢᱥᱤᱢ ᱵᱤᱱᱛᱤ ᱵᱮᱲᱦᱟᱭ ᱛᱮ ᱟᱵᱚ ᱫᱚ ᱟᱵᱚᱣᱟᱜ ᱡᱤᱭᱚᱱ ᱞᱟᱸᱫᱟ ᱛᱟᱵᱚᱱ, ᱚᱱᱟ ᱵᱮᱯᱟᱨ ᱛᱮ ᱥᱚᱢᱟᱡᱽ ᱛᱟᱵᱚᱱ᱾ ᱟᱵᱚ ᱡᱚᱢᱥᱤᱢ ᱵᱤᱱᱛᱤ ᱨᱮ ᱥᱟᱱᱟᱢ ᱵᱚᱸᱜᱟ ᱵᱩᱨᱩ ᱨᱮᱱᱟᱜ ᱠᱟᱛᱷᱟ, ᱟᱵᱚ ᱱᱮᱢᱟᱪᱟᱨ ᱨᱮᱱᱟᱜ ᱠᱟᱛᱷᱟ, ᱟᱵᱚ ᱥᱟᱶᱛᱟ ᱨᱮᱱᱟᱜ ᱟᱹᱨᱤ ᱨᱮᱱᱟᱜ ᱠᱟᱛᱷᱟ, ᱜᱚᱡ ᱜᱩᱨ ᱨᱮᱱᱟᱜ ᱠᱟᱛᱷᱟ, ᱡᱟᱱᱟᱢᱚᱜ ᱨᱮᱱᱟᱜ, ᱵᱷᱟᱸᱰᱟᱱ ᱨᱮᱱᱟᱜ ᱠᱟᱛᱷᱟ, ᱵᱚᱸᱜᱟ ᱵᱩᱨᱩ ᱨᱮᱱᱟᱜ ᱠᱟᱛᱷᱟ, ᱥᱟᱱᱟᱢ ᱠᱟᱛᱷᱟ ᱞᱤᱴᱟᱹ ᱜᱚᱸᱥᱟᱭ ᱟᱵᱚᱭ ᱞᱟᱹᱭ ᱠᱟᱫ ᱵᱚᱱᱟ᱾ ᱚᱱᱟ ᱵᱟᱦᱨᱮ ᱟᱵᱚ ᱵᱟᱵᱚᱱ ᱪᱟᱞᱟᱜᱼᱟ᱾ ᱮᱢᱚᱱᱠᱤ ᱦᱤᱱᱫᱩ ᱫᱤᱠᱩ ᱱᱩᱠᱩ ᱟᱠᱚ ᱚᱱᱟ ᱟᱠᱚᱣᱟᱜ ᱡᱟᱦᱟᱸ ᱫᱷᱚᱨᱚᱢ ᱜᱨᱚᱱᱛᱷᱚ ᱢᱮᱱᱟᱜ ᱫᱚ, ᱚᱱᱟ ᱵᱟᱦᱨᱮ ᱵᱟᱠᱚ ᱪᱟᱞᱟᱜᱼᱟ᱾ ᱛᱩᱲᱩᱠ ᱠᱚ ᱵᱟᱠᱚ ᱪᱟᱞᱟᱜᱼᱟ, ᱠᱳᱨᱟᱱ ᱨᱮᱱᱟᱜ ᱢᱤᱫ ᱡᱟᱸᱜᱟ ᱦᱚᱸ ᱵᱟᱦᱨᱮ ᱵᱟᱠᱚ ᱪᱟᱞᱟᱜᱼᱟ᱾ ᱟᱨ ᱱᱩᱠᱩ ᱤᱥᱟᱹᱭ ᱠᱚᱦᱚᱸ ᱵᱟᱭᱵᱮᱞ ᱵᱟᱦᱨᱮ ᱵᱟᱠᱚ ᱪᱟᱞᱟᱜᱼᱟ᱾ ᱟᱫᱚ ᱚᱱᱟ ᱞᱮᱠᱟᱛᱮ ᱟᱵᱚ ᱫᱚ ᱥᱟᱹᱨᱤ ᱫᱷᱚᱨᱚᱢ ᱨᱮᱱᱟᱜ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱵᱮᱲᱦᱟᱭ ᱛᱮ ᱡᱤᱭᱚᱱ ᱞᱟᱸᱫᱟ ᱛᱟᱵᱚᱱ, ᱚᱱᱟᱨᱮ ᱟᱵᱚ ᱵᱚᱱ ᱪᱟᱞᱟᱣ ᱟᱵᱚ᱾ ᱱᱚᱣᱟ ᱡᱚᱢᱥᱤᱢ ᱵᱤᱱᱛᱤ ᱨᱮᱱᱟᱜ ᱡᱟᱦᱟᱸ ᱠᱟᱛᱷᱟ ᱢᱮᱱᱟᱜ ᱛᱟᱵᱚᱱ ᱫᱚ, ᱱᱚᱣᱟ ᱠᱟᱛᱷᱟ ᱨᱮ ᱫᱩᱨᱜᱟᱹ ᱯᱩᱡᱟᱹ ᱵᱚᱞᱮ ᱠᱳᱱᱳ ᱠᱟᱛᱷᱟ ᱟᱵᱚᱣᱟᱜ ᱵᱟᱹᱱᱩᱜᱼᱟ᱾ ᱠᱳᱱᱳ ᱢᱩᱨᱛᱤ ᱨᱮᱱᱟᱜ ᱵᱚᱸᱜᱟ ᱵᱩᱨᱩ ᱟᱵᱚᱣᱟᱜ ᱵᱟᱹᱱᱩᱜ ᱛᱟᱵᱚᱱᱟ᱾ ᱟᱵᱚ ᱫᱚ ᱚᱱᱟ ᱫᱚ ᱦᱤᱱᱫᱩ ᱫᱷᱚᱨᱚᱢ ᱨᱮᱱᱟᱜ ᱠᱟᱱᱟ᱾ ᱦᱤᱱᱫᱩ ᱫᱷᱚᱨᱚᱢ ᱢᱤᱫᱴᱟᱝ ᱫᱷᱚᱨᱚᱢ ᱠᱟᱱᱟ, ᱟᱨ ᱥᱟᱱᱛᱟᱲ ᱨᱮᱱᱟᱜ ᱥᱟᱹᱨᱤ ᱫᱷᱚᱨᱚᱢ, ᱟᱵᱚ ᱦᱚᱲ ᱦᱚᱯᱚᱱᱟᱜ ᱱᱚᱣᱟ ᱢᱤᱫᱴᱟᱝ ᱫᱷᱚᱨᱚᱢ ᱠᱟᱱᱟ᱾ ᱵᱟᱨᱭᱟ ᱫᱷᱚᱨᱚᱢ ᱯᱟᱥᱟᱯᱟᱥᱤ ᱥᱚᱢᱟᱱᱛᱚᱨᱟᱞ ᱥᱚᱨᱚᱞ ᱨᱮᱠᱷᱟ ᱛᱮᱠᱤᱱ ᱪᱟᱞᱟᱣ ᱞᱮᱱᱠᱷᱟᱱ ᱫᱚ ᱛᱤᱥ ᱦᱚᱸ ᱱᱩᱠᱤᱱ ᱫᱚ ᱵᱟᱹᱠᱤᱱ ᱧᱟᱯᱟᱢᱚᱜᱼᱟ᱾ ᱚᱱᱟᱨᱮ ᱟᱵᱚᱨᱮᱱ ᱦᱚᱲ ᱱᱤᱛᱚᱜ ᱟᱵᱚᱣᱟᱜ ᱫᱷᱚᱨᱚᱢ ᱱᱚᱝᱠᱟ ᱵᱟᱹᱲᱤᱡ ᱠᱟᱛᱮᱫ, ᱟᱵᱚᱣᱟᱜ ᱥᱟᱹᱨᱤ ᱫᱷᱚᱨᱚᱢ ᱨᱮᱱᱟᱜ ᱱᱚᱣᱟ ᱡᱟᱦᱟᱸ ᱠᱟᱛᱷᱟ, ᱥᱟᱥᱛᱚᱨ ᱠᱟᱛᱷᱟ, ᱵᱤᱱᱛᱤ ᱠᱟᱛᱷᱟ ᱛᱮᱦᱮᱧ ᱟᱹᱥᱩᱲᱮᱱ ᱠᱷᱟᱹᱛᱤᱨ ᱛᱮ, ᱜᱩᱨᱩ ᱠᱚ ᱢᱟᱹᱱ ᱵᱟᱠᱚ ᱧᱟᱢ ᱞᱮᱫ ᱠᱷᱟᱹᱛᱤᱨ ᱛᱮ, ᱥᱚᱢᱟᱡᱽ ᱠᱷᱚᱱᱟᱜ ᱚᱪᱚᱜ ᱮᱱᱛᱮ ᱟᱵᱚ ᱦᱚᱲ ᱦᱟᱱᱛᱮ ᱱᱟᱛᱮ, ᱛᱤᱱᱟᱹᱜ ᱦᱚᱲ ᱠᱚ ᱤᱥᱟᱹᱭ ᱠᱟᱱᱟ ᱠᱚ, ᱛᱤᱱᱟᱹᱜ ᱦᱟᱱᱛᱮ ᱠᱚ ᱪᱟᱞᱟᱣᱮᱱ ᱛᱟᱵᱚᱱᱟ᱾ ᱥᱤᱫᱩ ᱠᱟᱹᱱᱦᱩ ᱠᱤᱱ ᱦᱩᱞ ᱠᱮᱫᱟ, ᱥᱟᱹᱨᱤ ᱫᱷᱚᱨᱚᱢ ᱨᱮᱱᱟᱜ ᱥᱟᱨᱡᱚᱢ ᱜᱤᱨᱟᱹ ᱨᱮᱠᱤᱱ ᱦᱩᱞ ᱠᱮᱫᱟ᱾ ᱫᱤᱥᱚᱢ ᱨᱮ ᱟᱵᱚ ᱡᱟᱹᱛᱤ ᱥᱚᱛᱛᱟ ᱵᱟᱧᱪᱟᱣ ᱨᱮᱱᱟᱜ ᱠᱟᱹᱢᱤ ᱨᱮ ᱦᱩᱞ ᱠᱮᱫ ᱠᱷᱟᱹᱛᱤᱨ ᱛᱮ ᱟᱵᱚ ᱡᱟᱹᱛᱤ ᱵᱚᱱ ᱵᱟᱧᱪᱟᱣᱱᱟ ᱵᱚᱴᱷᱮ, ᱢᱮᱱᱠᱷᱟᱱ ᱱᱩᱠᱩ ᱠᱚ ᱤᱥᱟᱹᱭ ᱠᱟᱛᱮ ᱟᱵᱚᱣᱟᱜ ᱫᱷᱚᱨᱚᱢ ᱠᱚ ᱪᱷᱤᱭᱟᱹ ᱵᱤᱭᱟᱹ ᱠᱮᱫᱟ᱾ ᱟᱵᱟᱨ ᱦᱤᱱᱫᱩ ᱠᱟᱛᱮ ᱠᱚ ᱫᱩᱲᱩᱵ ᱠᱟᱫ ᱵᱚᱱᱟ, ᱡᱚᱛᱚ ᱠᱚ ᱪᱷᱟᱭᱚᱢ ᱦᱚᱪᱚᱭᱮᱫ ᱵᱚᱱᱟ ᱠᱚ, ᱥᱚᱝᱠᱤᱨᱛᱚᱱ ᱦᱚᱪᱚᱭᱮᱫ ᱵᱚᱱᱟ ᱠᱚ, ᱠᱨᱤᱥᱱᱚ ᱠᱤᱨᱛᱚᱱ ᱦᱚᱪᱚᱭᱮᱫ ᱵᱚᱱᱟ ᱠᱚ᱾ ᱧᱮᱞ ᱟᱠᱟᱫ ᱠᱚᱣᱟ ᱵᱮᱱ, ᱥᱳᱥᱟᱞ ᱢᱤᱰᱤᱭᱟ ᱠᱚᱨᱮ ᱧᱮᱞᱚᱜ ᱠᱟᱱᱟ᱾ ᱟᱵᱟᱨ ᱱᱤᱛᱚᱜ ᱫᱩᱨᱜᱟᱹ ᱯᱩᱡᱟᱹ ᱚᱲᱟᱜ ᱚᱲᱟᱜ ᱨᱮ, ᱟᱹᱛᱩ ᱟᱹᱛᱩ ᱨᱮ ᱚᱱᱟ ᱫᱩᱨᱜᱟᱹ ᱯᱩᱡᱟᱹ ᱮᱦᱚᱵ ᱟᱠᱟᱱᱟ᱾ ᱟᱵᱟᱨ ᱛᱩᱲᱩᱠ ᱦᱚᱸᱠᱚ ᱟᱵᱚ ᱠᱚ ᱟᱹᱰᱤ ᱦᱚᱲ ᱠᱚ ᱛᱩᱲᱩᱠ ᱠᱟᱱᱟ ᱠᱚ, ᱚᱱᱛᱮ ᱟᱵᱚ ᱠᱳᱨᱟᱱ ᱠᱚ ᱯᱟᱲᱦᱟᱜ ᱠᱟᱱᱟ ᱠᱚ, ᱠᱳᱨᱟᱱ ᱦᱟᱫᱤᱥ ᱠᱚ ᱥᱟᱱᱛᱟᱲᱤ ᱛᱮᱠᱚ ᱞᱟᱹᱭ ᱫᱟᱠᱚ, ᱟᱞᱞᱟᱦᱩ ᱟᱠᱵᱟᱨ ᱫᱟᱠᱚ, ᱚᱱᱠᱟ᱾ ᱛᱟᱦᱚᱞᱮ ᱟᱵᱚ ᱦᱚᱲ ᱦᱚᱯᱚᱱ ᱫᱚ ᱟᱵᱚᱣᱟᱜ ᱥᱟᱹᱨᱤ ᱫᱷᱚᱨᱚᱢ ᱨᱮᱱᱟᱜ ᱡᱟᱦᱟᱸ ᱡᱟᱹᱛᱤ ᱥᱚᱛᱛᱟ ᱢᱮᱱᱟᱜ ᱫᱚ, ᱱᱚᱣᱟ ᱫᱚ ᱠᱤ ᱢᱟᱞᱚᱴᱚᱜᱼᱟ? ᱱᱚᱣᱟ ᱢᱟᱞᱚᱴ ᱨᱮᱱᱟᱜ ᱯᱟᱱᱛᱮ ᱨᱮ ᱩᱱᱠᱩ ᱠᱤᱪᱷᱩ ᱦᱚᱲ ᱠᱚ ᱥᱮᱱ ᱟᱠᱟᱱᱟ᱾ ᱱᱩᱠᱩ ᱫᱚ ᱫᱤᱠᱩ ᱥᱟᱱᱟᱭᱮᱫ ᱠᱚᱣᱟ, ᱟᱠᱚᱣᱟᱜ ᱫᱷᱚᱨᱚᱢ ᱨᱮᱱᱟᱜ ᱡᱟᱦᱟᱸ ᱠᱟᱛᱮ ᱦᱚᱲ ᱥᱚᱢᱟᱡᱽ ᱨᱮᱠᱚ ᱫᱷᱚᱨᱚᱢ ᱮᱱᱟ, ᱥᱟᱱᱛᱟᱲ ᱢᱟᱨᱟᱝ ᱵᱩᱨᱩᱭ ᱚᱣᱟᱨ ᱠᱮᱫ ᱠᱚᱣᱟ ᱪᱷᱩᱸᱛ ᱠᱷᱚᱱᱟᱜ, ᱢᱟᱨᱟᱝ ᱵᱩᱨᱩᱭ ᱵᱤᱦᱟᱹ ᱵᱟᱯᱞᱟᱣᱟᱫ ᱠᱚᱣᱟ, ᱥᱮ ᱱᱩᱠᱩ ᱵᱚᱸᱜᱟ ᱵᱩᱨᱩ ᱟᱛᱮ ᱥᱟᱱᱟᱢ ᱠᱟᱹᱢᱤᱭᱮᱱ ᱛᱟᱠᱚᱣᱟ, ᱟᱨ ᱟᱠᱚ ᱦᱟᱱᱛᱮ ᱫᱚ ᱦᱟᱹᱱᱤᱭᱟᱜ ᱠᱚ ᱜᱟᱦᱟᱣ ᱫᱟᱠᱚ᱾ ᱱᱚᱝᱠᱟ ᱡᱟᱦᱟᱸᱭ ᱠᱚ ᱠᱟᱹᱢᱤᱭᱮᱫ ᱫᱚ, ᱟᱵᱚ ᱦᱟᱱᱛᱮ ᱠᱚ ᱪᱟᱞᱟᱜ ᱠᱟᱱ ᱫᱚ, ᱱᱚᱝᱠᱟ ᱫᱚ ᱥᱚᱢᱟᱡᱽ ᱨᱮᱱᱟᱜ ᱟᱹᱰᱤ ᱢᱟᱨᱟᱝ ᱵᱟᱹᱲᱤᱡ ᱚᱨᱥᱚᱝ ᱦᱤᱡᱩᱜ ᱠᱟᱱᱟ᱾ ᱢᱤᱫ ᱠᱟᱞ ᱨᱮ ᱱᱚᱝᱠᱟ ᱦᱩᱭᱩᱜᱼᱟ ᱦᱟᱸᱜ, ᱟᱵᱚᱣᱟᱜ ᱤᱱᱰᱤᱡᱤᱱᱟᱥᱱᱮᱥ, ᱟᱵᱚᱣᱟᱜ ᱟᱹᱫᱤᱵᱟᱹᱥᱤ ᱥᱚᱛᱛᱟ, ᱟᱵᱚᱣᱟᱜ ᱯᱨᱚᱠᱨᱤᱛᱤ ᱯᱩᱡᱟᱹ ᱨᱮᱱᱟᱜ ᱥᱚᱛᱛᱟ ᱟᱵᱚ ᱢᱩᱪᱟᱹᱫᱚᱜᱼᱟ᱾ ᱟᱵᱚ ᱫᱚ ᱦᱤᱱᱫᱩ ᱵᱟᱝ ᱜᱟᱱᱚᱜ ᱛᱟᱵᱚᱱᱟ᱾ ᱦᱤᱱᱫᱩ ᱦᱚᱲᱮ ᱦᱩᱭ ᱞᱮᱱᱠᱷᱟᱱ ᱫᱚ ᱩᱱᱠᱩ ᱫᱚ ᱩᱢᱩᱞ ᱵᱟᱦᱨᱮ ᱛᱮ ᱪᱟᱞᱟᱜ ᱛᱟᱠᱚᱣᱟ᱾ ᱟᱵᱚ ᱥᱟᱱᱛᱟᱲ ᱡᱟᱹᱛᱤ ᱨᱮᱱ ᱥᱟᱹᱨᱤ ᱫᱷᱚᱨᱚᱢ ᱦᱚᱲᱟᱜ ᱫᱚ ᱩᱢᱩᱞ ᱫᱚ ᱵᱷᱤᱛᱟᱹᱨ ᱛᱮ ᱵᱟᱭ, ᱢᱟᱨᱟᱝ ᱵᱩᱨᱩ ᱵᱟᱭ ᱛᱟᱵᱚᱱᱟ᱾ ᱛᱟᱦᱚᱞᱮ ᱱᱩᱭ ᱥᱚᱨᱚᱥᱚᱛᱤ ᱦᱟᱸᱥᱫᱟ ᱡᱟᱦᱟᱸ ᱠᱟᱹᱢᱤ ᱫᱤᱥᱚᱢ ᱨᱮ ᱠᱟᱹᱢᱤᱭᱮᱫ ᱫᱚᱭ, ᱱᱚᱣᱟ ᱫᱚ ᱟᱵᱚ ᱫᱷᱚᱨᱚᱢ ᱵᱤᱨᱳᱫᱷᱤ ᱠᱟᱹᱢᱤ ᱠᱟᱱᱟ᱾ ᱱᱚᱣᱟᱛᱮ ᱟᱵᱚ ᱦᱚᱲ ᱟᱞᱚᱵᱚᱱ ᱪᱟᱞᱟᱜ ᱢᱟ, ᱟᱵᱚ ᱢᱩᱪᱟᱹᱫᱚᱜ ᱟᱵᱚᱱ᱾ ᱟᱵᱚᱨᱮᱱ ᱡᱟᱦᱟᱸᱭ ᱦᱚᱲ, ᱢᱚᱱᱮ ᱠᱟᱜ ᱢᱮ, ᱱᱤᱛᱚᱜ ᱦᱟᱸᱜ ᱢᱟᱨᱟᱝ ᱵᱩᱨᱩ ᱵᱟᱫ ᱠᱟᱛᱮᱫ, ᱦᱟᱹᱱᱤ ᱡᱩᱫᱤ ᱞᱤᱴᱟᱹ ᱵᱟᱫ ᱠᱟᱛᱮᱫ, ᱡᱟᱦᱮᱨ ᱮᱨᱟ ᱵᱟᱫ ᱠᱟᱛᱮᱫ, ᱩᱱᱤ ᱫᱩᱨᱜᱟᱹ ᱵᱚᱱ ᱥᱮᱵᱟᱭᱮᱭᱟ, ᱥᱮ ᱢᱟᱨᱟᱝ ᱵᱩᱨᱩ ᱵᱟᱫ ᱠᱟᱛᱮᱫ ᱥᱤᱵ ᱵᱚᱱ ᱥᱮᱵᱟᱭᱮᱭᱟ, ᱛᱟᱦᱚᱞᱮ ᱡᱟᱹᱛᱤ ᱵᱚᱱ ᱢᱟᱞᱚᱴ ᱮᱱᱟ᱾ ᱟᱹᱰᱤ ᱦᱚᱲ ᱠᱚ ᱢᱮᱱᱟ ᱡᱮ ᱫᱩᱨᱜᱟᱹ ᱜᱮ ᱦᱩᱭᱩᱜ ᱠᱟᱱᱟ ᱱᱟᱠᱤ ᱡᱟᱦᱮᱨ ᱮᱨᱟ᱾ ᱟᱨᱚ ᱟᱹᱰᱤ ᱦᱚᱲ ᱠᱚ ᱢᱮᱱᱟ ᱡᱮ ᱥᱤᱵ ᱜᱮ ᱦᱩᱭᱩᱜ ᱠᱟᱱᱟᱭ ᱢᱟᱨᱟᱝ ᱵᱩᱨᱩ᱾ ᱢᱮᱱᱠᱷᱟᱱ ᱟᱵᱚᱣᱟᱜ ᱡᱟᱹᱛᱤ ᱥᱚᱛᱛᱟ ᱵᱟᱧᱪᱟᱣ ᱨᱮ, ᱟᱵᱚᱣᱟᱜ ᱡᱟᱦᱟᱸ ᱡᱚᱢᱥᱤᱢ ᱵᱤᱱᱛᱤ ᱢᱮᱱᱟᱜ ᱫᱚ, ᱱᱚᱣᱟ ᱨᱮᱱᱟᱜ ᱦᱤᱸᱥ ᱨᱮ, ᱟᱵᱚᱣᱟᱜ ᱥᱟᱥᱛᱨᱚ ᱨᱮᱱᱟᱜ ᱠᱟᱹᱢᱤ ᱦᱚᱨᱟ ᱨᱮ ᱟᱵᱚ ᱡᱟᱦᱮᱨ ᱮᱨᱟ ᱫᱚ ᱫᱩᱨᱜᱟ ᱫᱚᱭ ᱵᱟᱝ ᱠᱟᱱᱟ᱾ ᱡᱟᱦᱮᱨ ᱮᱨᱟ ᱫᱚ ᱠᱳᱱᱳ ᱢᱩᱨᱛᱤ ᱵᱟᱹᱱᱩᱜ ᱟᱱ᱾ ᱡᱟᱦᱮᱨ ᱮᱨᱟ ᱫᱚ ᱠᱟᱹᱨᱤ ᱵᱟᱹᱭᱥᱤ ᱜᱟᱹᱭᱟᱜ ᱢᱟᱭᱟᱢᱮ ᱡᱚᱢᱟ, ᱜᱩᱞᱤ ᱯᱟᱹᱴᱷᱤᱭᱟᱜ ᱢᱟᱭᱟᱢᱮ ᱡᱚᱢᱟ, ᱥᱤᱢ ᱦᱮᱲᱟᱜ ᱠᱟᱞᱚᱴᱟᱜ ᱡᱟᱸᱵᱮ ᱛᱮ ᱢᱟᱭᱟᱝ ᱮ ᱦᱟᱛᱟᱣᱟ᱾ ᱫᱩᱨᱜᱟᱹ ᱟᱭᱳ ᱫᱚ ᱩᱱᱠᱩ ᱨᱮᱱ ᱵᱚᱸᱜᱟ ᱠᱟᱱᱟᱭ, ᱩᱱᱤ ᱫᱚ ᱠᱟᱹᱨᱤ ᱵᱟᱹᱭᱥᱤ ᱜᱟᱹᱭᱟᱜ ᱢᱟᱭᱟᱝ ᱵᱟᱭ ᱡᱚᱢᱟ᱾ ᱟᱵᱚᱨᱮᱱ ᱢᱟᱨᱟᱝ ᱵᱩᱨᱩ ᱫᱚ ᱯᱩᱸᱰ ᱵᱚᱫᱟᱣᱟᱜ ᱢᱟᱭᱟᱝ ᱮ ᱡᱚᱢᱟ, ᱯᱩᱸᱰ ᱥᱟᱺᱰᱤᱭᱟᱜ ᱢᱟᱭᱟᱝ ᱮ ᱡᱚᱢᱟ᱾ ᱟᱵᱚᱨᱮᱱ ᱛᱤᱱᱟᱹᱜ ᱵᱚᱸᱜᱟ ᱢᱮᱱᱟᱜ ᱠᱚᱣᱟ, ᱥᱟᱱᱟᱢ ᱵᱚᱸᱜᱟᱣᱟᱜ ᱜᱮ ᱫᱟᱲᱮ ᱢᱮᱱᱟᱜ ᱠᱚ ᱛᱟᱠᱚᱣᱟ, ᱢᱮᱱᱠᱷᱟᱱ ᱥᱤᱵ ᱫᱚ ᱢᱟᱭᱟᱝ ᱵᱟᱭ ᱡᱚᱢᱟ᱾ ᱚᱱᱟ ᱞᱮᱠᱟᱛᱮ ᱟᱵᱚ ᱥᱤᱵ ᱫᱚ ᱢᱟᱨᱟᱝ ᱵᱩᱨᱩ ᱫᱚᱭ ᱵᱟᱝ ᱠᱟᱱᱟ, ᱟᱵᱚᱨᱮᱱ ᱵᱚᱸᱜᱟ ᱠᱟᱱᱟ, ᱟᱞᱟᱫᱟ ᱨᱚᱠᱚᱢ ᱠᱟᱱᱟ᱾ ᱟᱵᱚ ᱜᱮ ᱢᱟᱨᱮ ᱦᱚᱲ ᱠᱟᱱᱟ ᱵᱚᱱ᱾ ᱱᱤᱛᱚᱜ ᱫᱩᱨᱜᱟᱹ ᱯᱩᱡᱟᱹ ᱧᱮᱞ ᱠᱟᱛᱮ ᱦᱚᱲ ᱠᱚ ᱫᱩᱨᱜᱟᱹ ᱯᱩᱡᱟᱹᱜ ᱠᱟᱱᱟ, ᱠᱟᱹᱞᱤ ᱯᱩᱡᱟᱹᱜ ᱠᱟᱱᱟ, ᱞᱚᱠᱠᱷᱤ ᱯᱩᱡᱟᱹᱜ ᱠᱟᱱᱟ, ᱥᱚᱨᱚᱥᱚᱛᱤ ᱯᱩᱡᱟᱹᱜ ᱠᱟᱱᱟ, ᱚᱠᱚᱭ ᱟᱨᱦᱚᱸ ᱩᱱᱠᱩ ᱠᱟᱨᱛᱤᱠ ᱵᱚᱸᱜᱟ ᱠᱚ ᱜᱤᱰᱤᱭᱟᱠᱚ ᱠᱟᱱᱟ, ᱚᱸᱰᱮ ᱠᱚ ᱯᱩᱡᱟᱹᱜ ᱠᱟᱱᱟ᱾ ᱟᱵᱚ ᱦᱚᱲ ᱚᱱᱠᱟᱛᱮ ᱪᱟᱞᱟᱣ ᱞᱮᱱᱠᱷᱟᱱ ᱥᱚᱢᱟᱡᱽ ᱫᱚ ᱰᱟᱢᱟᱰᱳᱞᱚᱜ ᱛᱟᱵᱚᱱᱟ᱾ ᱚᱱᱟᱛᱮ ᱱᱚᱣᱟ ᱨᱮᱱᱟᱜ ᱤᱭᱟᱹ ᱫᱚ ᱟᱞᱮ ᱫᱚ ᱵᱟᱞᱮ ᱥᱟᱯᱳᱨᱴᱟ ᱮᱵᱚᱝ ᱱᱚᱣᱟ ᱞᱮ ᱵᱤᱨᱳᱫᱷᱤᱛᱟᱭᱮᱫᱟ ᱡᱮ ᱵᱟᱝ, ᱦᱚᱲ ᱦᱚᱯᱚᱱ ᱦᱩᱭ ᱠᱟᱛᱮ ᱥᱟᱱᱛᱟᱲ ᱡᱟᱹᱛᱤᱭᱟᱜ ᱨᱮ ᱟᱵᱚ ᱥᱟᱱᱛᱟᱲ ᱫᱚ, ᱟᱭᱳ ᱦᱚᱲ ᱫᱚ ᱚᱱᱠᱟ ᱥᱮ ᱥᱟᱱᱛᱟᱲ ᱫᱚ ᱚᱱᱠᱟ ᱵᱚᱸᱜᱟ ᱵᱟᱵᱚᱱ ᱵᱚᱸᱜᱟ ᱠᱚᱣᱟ᱾ ᱱᱚᱜᱼᱚ ᱱᱚᱣᱟ ᱠᱟᱛᱷᱟ᱾